ᱟᱞᱮ ᱡᱩᱫᱤ ᱱᱚᱝᱠᱟ ᱞᱮ ᱥᱟᱵ ᱠᱚᱣᱟ, ᱮᱱᱠᱷᱟᱱ ᱯᱮᱸᱭᱟᱡᱽ ᱞᱮᱠᱟᱞᱮ ᱩᱨ ᱪᱟᱵᱟ ᱠᱚᱣᱟ, ᱪᱤᱞᱤ ᱦᱚᱸ ᱡᱟᱝ ᱵᱟᱦᱟ ᱵᱟᱠᱚ ᱟᱹᱛᱩ ᱫᱟᱲᱮᱭᱟᱜᱼᱟ᱾ ᱚᱱᱟ ᱮᱴᱟᱜ ᱫᱷᱚᱨᱚᱢ ᱵᱚᱸᱜᱟ ᱟᱞᱚᱢ ᱥᱮᱵᱟᱭᱮᱭᱟ, ᱟᱢ ᱫᱚ ᱟᱢᱤᱡ ᱵᱚᱸᱜᱟ ᱜᱮ ᱟᱢ ᱫᱚ ᱢᱚᱱ ᱫᱚ ᱫᱚᱦᱚᱭ ᱢᱮ᱾ ᱠᱩᱞᱤ ᱯᱮ, ᱦᱩᱨᱤ ᱵᱚᱞ ᱢᱮ, ᱫᱩᱨᱤ ᱵᱟᱹᱛᱩᱭ ᱢᱮ, ᱱᱚᱣᱟ ᱠᱚᱫᱚᱞᱮ ᱵᱟᱲᱟᱭᱟ ᱟᱞᱮ ᱫᱚ᱾ ᱤᱧᱤᱧ ᱜᱩᱡᱩᱜ ᱨᱮᱫᱚ ᱛᱤᱨᱤ ᱦᱚᱸ ᱟᱢᱮᱢ, ᱢᱟᱱᱮ, ᱤᱧᱤᱧ ᱜᱚᱸᱜᱟ ᱜᱚᱭᱟᱧ ᱨᱮᱫᱚᱢ, ᱠᱚᱞ ᱠᱩᱞᱤ ᱢᱮ, ᱦᱩᱨᱤ ᱵᱚᱞ ᱢᱮ, ᱫᱩᱨᱤ ᱵᱟᱹᱛᱩᱭ ᱢᱮ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱛᱮᱦᱮᱧ ᱚᱱᱠᱟ ᱜᱮᱵᱚᱱ ᱦᱮᱡ ᱟᱠᱟᱱᱟ ᱳᱰᱤᱥᱟ ᱯᱚᱱᱚᱛ ᱵᱷᱚᱸᱡᱽ ᱫᱤᱥᱚᱢ ᱨᱮᱱᱟᱜ ᱢᱤᱫ ᱵᱟᱨᱤᱯᱚᱫᱟ ᱡᱟᱭᱜᱟ ᱨᱮ, ᱟᱨ ᱡᱟᱦᱟᱸ ᱵᱟᱨᱤᱯᱚᱫᱟ ᱡᱟᱭᱜᱟ ᱨᱮ ᱴᱮᱥᱚᱱ ᱵᱟᱡᱟᱨ ᱠᱷᱚᱱ ᱞᱟᱛᱟᱨ ᱢᱤᱫ ᱥᱟᱦᱟ ᱨᱮᱵᱚᱱ ᱧᱮᱞᱮᱫᱼᱟ, ᱡᱟᱦᱟᱸ ᱥᱳᱱᱟᱢᱩᱦᱤ ᱜᱷᱟᱴ ᱢᱮᱱᱟᱜᱼᱟ, ᱱᱚᱣᱟ ᱜᱷᱟᱴ ᱨᱮ ᱥᱤᱫᱷᱟᱹ ᱵᱚᱱ ᱥᱮᱴᱮᱨ ᱟᱠᱟᱱᱟ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱫᱚ, ᱟᱹᱞᱤᱧᱟᱜ ᱧᱩᱛᱩᱢ ᱦᱩᱭᱩᱜ ᱠᱟᱱᱟ ᱯᱩᱨᱱᱚ ᱪᱚᱱᱫᱨᱚ ᱦᱟᱸᱥᱫᱟ᱾ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮᱱ ᱜᱚᱰᱮᱛ ᱠᱟᱱᱟᱞᱤᱧ᱾ ᱟᱨ ᱱᱚᱰᱮ ᱯᱟᱨᱜᱟᱱᱟ ᱠᱚ ᱢᱮᱱᱟᱜ ᱠᱚᱣᱟ᱾ ᱟᱪᱪᱷᱟ, ᱚᱱᱟ ᱛᱟᱞᱟᱨᱮ ᱟᱹᱞᱤᱧ ᱦᱚᱸ ᱢᱤᱫᱴᱟᱝ ᱜᱚᱰᱮᱛ ᱠᱟᱱᱟᱞᱤᱧ ᱡᱮ᱾ ᱦᱮᱸ, ᱱᱚᱣᱟ ᱡᱟᱭᱜᱟ ᱨᱮ, ᱡᱟᱦᱟᱸ ᱡᱟᱭᱜᱟ ᱨᱮ ᱱᱤᱛ ᱢᱮᱱᱟᱜ ᱠᱚᱣᱟ, ᱱᱚᱰᱮ ᱟᱹᱰᱤ ᱥᱟᱸᱜᱮ ᱡᱟᱛᱨᱤ ᱠᱚᱠᱚ ᱦᱤᱡᱩᱜ ᱠᱟᱱᱟ᱾ ᱟᱨ ᱟᱹᱰᱤ ᱫᱚᱢᱮᱞ ᱫᱚᱢᱮᱞ ᱵᱚᱱ ᱧᱮᱞᱮᱫ ᱠᱚ ᱛᱟᱦᱮᱸᱱ, ᱟᱭᱢᱟ ᱦᱟᱡᱟᱨ ᱦᱟᱡᱟᱨ ᱦᱚᱲ ᱵᱚᱱ ᱧᱮᱞᱮᱫ ᱠᱚ ᱛᱟᱦᱮᱸᱱ᱾ ᱱᱚᱣᱟ ᱜᱷᱟᱴ ᱤᱫᱤ ᱠᱟᱛᱮ ᱛᱮ ᱥᱳᱱᱟᱢᱩᱦᱤ ᱜᱷᱟᱴ, ᱱᱚᱣᱟ ᱫᱚ ᱛᱤᱥ ᱠᱷᱚᱱ ᱵᱮᱨᱮᱫ ᱟᱠᱟᱱᱟ ᱟᱨ ᱚᱠᱚᱭᱟᱜ ᱩᱭᱦᱟᱹᱨ ᱛᱮ ᱵᱮᱨᱮᱫ ᱮᱱᱟ ᱟᱨ ᱚᱠᱟ ᱞᱮᱠᱟᱱ ᱡᱟᱭᱜᱟ ᱨᱮᱠᱚ ᱵᱮᱨᱮᱫᱟ? ᱴᱷᱤᱠ ᱠᱟᱛᱷᱟ ᱵᱤᱱ ᱠᱟᱛᱷᱟ ᱟᱠᱟᱫᱼᱟ, ᱚᱱᱟ ᱡᱟ ᱢᱩᱬᱩᱫ ᱠᱟᱛᱷᱟ ᱠᱟᱱᱟ᱾ ᱥᱳᱱᱟᱢᱩᱦᱤᱱ ᱵᱟᱹᱨᱱᱤ ᱜᱷᱟᱴ ᱟᱞᱮ ᱦᱚᱸ ᱥᱚᱴᱷᱤᱠ ᱫᱚ ᱵᱟᱞᱮ ᱵᱟᱲᱟᱭᱟ᱾ ᱞᱟᱹᱭᱟᱠᱚ ᱛᱤᱥᱚᱜ ᱦᱩᱭ ᱞᱮᱱᱟ, ᱡᱮᱢᱚᱱ ᱳᱰᱤᱥᱟ ᱨᱮ ᱢᱤᱫᱴᱟᱝ ᱟᱠᱟᱞ, ᱱᱚᱣᱟ ᱵᱷᱚᱸᱡᱽ ᱫᱤᱥᱚᱢ ᱨᱮ ᱟᱨ ᱥᱟᱨᱟ ᱳᱰᱤᱥᱟ ᱨᱮ ᱟᱨ ᱵᱷᱟᱨᱚᱛ ᱵᱚᱨᱥᱚ ᱨᱮ ᱱᱚᱣᱟ ᱟᱠᱟᱞ ᱨᱮᱱᱟᱜ ᱯᱨᱚᱵᱷᱟᱵᱽ ᱧᱩᱨ ᱞᱮᱱᱟ᱾ ᱚᱱᱟ ᱟᱠᱟᱞ ᱨᱮᱱᱟᱜ ᱯᱨᱚᱵᱷᱟᱵᱽ ᱡᱚᱛᱚ ᱦᱚᱲ ᱴᱷᱮᱱ ᱥᱮᱴᱮᱨ ᱞᱮᱱᱟ, ᱥᱚᱦᱚᱨ ᱱᱟᱜᱟᱨ ᱴᱷᱮᱱ ᱠᱷᱚᱱ, ᱨᱟᱡᱽ ᱯᱚᱨᱤᱵᱟᱨ ᱴᱷᱮᱱ ᱠᱷᱚᱱ ᱮᱦᱚᱵ ᱠᱟᱛᱮ ᱜᱩᱛᱤ ᱫᱟᱹᱥᱤ ᱦᱟᱹᱨᱤᱡ ᱛᱮ᱾ ᱛᱚ ᱱᱚᱰᱮ ᱱᱚᱝᱠᱟ ᱞᱮᱱᱟ, ᱞᱟᱹᱭᱟᱠᱚ ᱚᱱᱟ ᱫᱚ 1866 ᱨᱮ ᱦᱩᱭ ᱞᱮᱱᱟ ᱡᱮᱢᱚᱱ᱾ ᱟᱫᱚ 1866 ᱨᱮᱦᱚᱸ ᱡᱮᱛᱮ ᱵᱮᱲᱮ, 67 ᱨᱮᱦᱚᱸ, 68 ᱨᱮᱦᱚᱸ, ᱡᱚᱠᱷᱚᱱ ᱡᱟᱛᱨᱤ ᱠᱚ ᱪᱟᱞᱟᱜ ᱠᱟᱱ ᱜᱮᱭᱟ, ᱫᱟᱢᱫᱚᱨ, ᱥᱮᱫᱟᱭ ᱫᱚ ᱛᱟᱦᱮᱸ ᱠᱟᱱᱟ ᱫᱟᱢᱫᱚᱨ ᱜᱷᱟᱴ, ᱡᱟᱛᱨᱤ ᱠᱚ ᱪᱟᱞᱟᱜ ᱠᱟᱱ ᱛᱟᱦᱮᱸᱫ, ᱚᱱᱟ ᱨᱟᱡᱟᱜ ᱚᱲᱟᱜ ᱫᱩᱣᱟᱹᱨ ᱥᱟᱢᱱᱟ ᱥᱟᱢᱱᱟ ᱛᱮ ᱨᱟᱡᱟ ᱩᱱᱠᱩ ᱧᱮᱞ ᱠᱟᱛᱮ ᱢᱮᱛᱟᱫ ᱠᱚᱣᱟᱭ, "ᱭᱟ, ᱱᱩᱠᱩ ᱫᱚ ᱵᱚᱪᱷᱚᱨ ᱠᱮ ᱵᱚᱪᱷᱚᱨ ᱠᱚ ᱪᱟᱞᱟᱜ ᱠᱟᱱ ᱫᱚ, ᱪᱮᱫ ᱠᱚ ᱤᱫᱤ ᱠᱟᱛᱮ ᱠᱚ ᱪᱟᱞᱟᱜ ᱠᱟᱱᱟ, ᱪᱮᱫ ᱞᱮᱠᱟ ᱠᱚ ᱪᱟᱞᱟᱜ ᱠᱟᱱᱟ, ᱠᱟᱛᱷᱟ ᱚᱱᱟ ᱠᱚᱵᱚᱱ ᱞᱟᱹᱭ ᱧᱮᱞ ᱛᱟᱠᱚ ᱢᱟ᱾" ᱧᱮᱞ ᱠᱮᱜᱼᱟ ᱠᱚ ᱥᱚᱱᱟ, ᱨᱩᱯᱟᱹ, ᱠᱟᱸᱥᱟ, ᱯᱤᱛᱚᱞ, ᱞᱩᱜᱽᱲᱤ ᱞᱟᱯᱚ, ᱥᱟᱱᱟᱢ ᱡᱤᱱᱤᱥ ᱡᱚᱛᱚᱣᱟᱜ ᱤᱫᱤ ᱠᱟᱛᱮ ᱠᱚ ᱪᱟᱞᱟᱜ ᱠᱟᱱᱟ᱾ ᱠᱩᱞᱤ ᱠᱮᱫ ᱠᱚᱣᱟ ᱠᱚ, "ᱪᱤᱠᱟᱹᱭᱟᱯᱮ?" "ᱵᱟᱝᱟ, ᱱᱚᱣᱟ ᱠᱚᱫᱚᱞᱮ ᱫᱟᱱᱟ᱾" "ᱚᱠᱟ ᱨᱮᱯᱮ ᱫᱟᱱᱟ?" "ᱵᱟᱝᱟ, ᱫᱟᱢᱫᱚᱨ ᱜᱷᱟᱴ ᱨᱮ᱾" ᱫᱟᱢᱫᱚᱨ ᱜᱷᱟᱴ ᱫᱚ ᱟᱵᱚ ᱢᱚᱭᱩᱨᱵᱷᱚᱸᱡᱽ ᱨᱟᱡᱟᱜ ᱮᱨᱤᱭᱟ ᱠᱷᱚᱱ ᱦᱚᱸ ᱵᱟᱦᱨᱮ ᱨᱮᱜᱮ ᱛᱟᱦᱮᱸ ᱠᱟᱱᱟ᱾ ᱟᱫᱚ ᱠᱚ ᱧᱮᱞ ᱠᱮᱜᱼᱟ, ᱦᱮᱸᱫᱟᱭᱟ, ᱟᱵᱚᱨᱮᱭᱟᱜ ᱫᱤᱥᱚᱢ ᱨᱮᱱᱟᱜ ᱥᱚᱱᱟ, ᱨᱩᱯᱟᱹ, ᱠᱟᱸᱥᱟ, ᱯᱤᱛᱚᱞ, ᱞᱩᱜᱽᱲᱤ ᱞᱟᱯᱚ, ᱪᱟᱣᱞᱮ, ᱠᱷᱟᱹᱡᱟᱹᱲᱤ, ᱛᱟᱵᱮᱱ ᱡᱩᱫᱤ ᱡᱚᱛᱚ ᱦᱟᱱᱟ ᱮᱴᱟᱜ ᱫᱤᱥᱚᱢ ᱨᱮᱵᱚᱱ ᱫᱟᱱ ᱪᱟᱵᱟᱭᱟ, ᱛᱚᱵᱮ ᱟᱵᱚᱨᱮᱱ ᱦᱚᱲ ᱢᱟ ᱨᱮᱸᱜᱮᱡ ᱛᱮ ᱟᱨᱦᱚᱸ ᱛᱟᱹᱦᱩ ᱱᱚᱣᱟ ᱡᱮ ᱟᱠᱟᱞ ᱟᱠᱟᱱᱟ, ᱟᱨᱦᱚᱸ ᱛᱟᱹᱦᱩ ᱟᱠᱟᱞ ᱛᱮᱠᱚ ᱜᱩᱡᱩᱜᱼᱟ᱾ ᱟᱫᱚ ᱚᱱᱮ ᱚᱱᱠᱟ ᱵᱟᱝᱟ, ᱠᱟᱛᱷᱟ ᱱᱚᱰᱮ ᱜᱮᱵᱚᱱ ᱜᱷᱟᱴᱟ, ᱟᱵᱚᱣᱟᱜ ᱫᱤᱥᱚᱢ ᱨᱮᱱᱟᱜ ᱡᱤᱱᱤᱥ ᱵᱟᱦᱨᱮ ᱛᱮ ᱵᱟᱵᱚᱱ ᱜᱷᱟᱴᱟ᱾ ᱥᱟᱨᱟ ᱵᱷᱚᱸᱡᱽ ᱫᱤᱥᱚᱢ ᱨᱮᱱ ᱢᱟᱹᱡᱷᱤ ᱠᱚ ᱯᱟᱨᱜᱟᱱᱟ ᱠᱚ ᱦᱚᱦᱚ ᱠᱟᱛᱮ, ᱦᱚᱦᱚ ᱡᱟᱣᱨᱟ ᱠᱟᱛᱮ, ᱟᱫᱚ ᱱᱩᱠᱩ ᱯᱟᱨᱜᱟᱱᱟ ᱠᱚ ᱦᱚᱦᱚ ᱡᱟᱣᱨᱟ ᱠᱟᱛᱮ ᱫᱩᱲᱩᱵ ᱠᱮᱫ ᱠᱚᱣᱟ, ᱜᱷᱟᱴ ᱠᱚ ᱥᱟᱹᱠᱷᱤ ᱠᱮᱜᱼᱟ᱾ ᱚᱱᱟ ᱫᱚ ᱦᱩᱭᱩᱜ ᱠᱟᱱᱟ ᱱᱚᱣᱟ ᱥᱳᱱᱟᱢᱚᱦᱤᱱ ᱜᱷᱟᱴ᱾ 1866 ᱯᱚᱨᱮ 67, 68 ᱨᱮ ᱟᱞᱮ ᱟᱥᱟ ᱦᱩᱭᱩᱜ ᱠᱟᱱᱟ, 68 ᱨᱮ ᱱᱚᱣᱟ ᱫᱚ ᱮᱦᱚᱵ ᱟᱠᱟᱱᱟ ᱢᱮᱱᱛᱮ ᱟᱞᱮᱭᱟᱜ ᱥᱚᱱᱫᱮᱦᱚ ᱛᱮᱞᱮ ᱩᱭᱦᱟᱹᱨ ᱧᱟᱢᱮᱜᱼᱟ, ᱛᱷᱩᱛᱤ ᱛᱮᱜᱮ, ᱢᱚᱪᱟ ᱛᱮ, ᱚᱞ ᱛᱮᱫᱚ ᱵᱟᱝ᱾ ᱟᱨ ᱡᱟᱦᱟᱸᱭ ᱡᱩᱫᱤ ᱚᱞ ᱛᱮ ᱠᱷᱚᱡᱚᱜᱼᱟ, ᱟᱞᱮ ᱵᱟᱞᱮ ᱞᱟᱹᱭ ᱠᱮᱭᱟ᱾ ᱪᱮᱫᱟᱜ ᱟᱞᱮ ᱦᱚᱸ ᱱᱚᱣᱟ ᱠᱚᱜᱮ ᱞᱮ ᱛᱩᱢᱟᱹᱞ ᱟᱠᱟᱫᱼᱟ, ᱟᱞᱮ ᱠᱟᱱ ᱜᱩᱪᱩ ᱨᱮ ᱨᱮᱵᱮᱫ ᱠᱟᱛᱮ ᱞᱮ ᱫᱚᱦᱚ ᱟᱠᱟᱫᱼᱟ ᱡᱮ ᱦᱟᱯᱲᱟᱢ ᱠᱚᱠᱚ ᱞᱟᱹᱭ ᱟᱠᱟᱫᱼᱟ, ᱯᱟᱨᱜᱟᱱᱟ ᱠᱚᱠᱚ ᱞᱟᱹᱭ ᱟᱠᱟᱫᱼᱟ, 1868 ᱠᱷᱚᱱ ᱱᱚᱣᱟ ᱜᱷᱟᱴ ᱫᱚ ᱪᱟᱹᱞᱩ ᱟᱠᱟᱱᱟ᱾ ᱪᱮᱫ ᱞᱮᱠᱟᱱᱟᱜ ᱧᱩᱛᱩᱢ ᱮᱱᱟ ᱥᱳᱱᱟ? ᱛᱮᱦᱮᱧ ᱱᱚᱣᱟ ᱡᱟᱭᱜᱟ ᱦᱮᱸ, ᱥᱳᱱᱟ, ᱱᱚᱣᱟ ᱜᱷᱟᱴ ᱨᱮ ᱯᱩᱭᱞᱩ ᱡᱮ ᱥᱳᱱᱟ ᱟᱹᱱᱤᱡ ᱠᱩᱲᱤ, ᱥᱳᱱᱟ ᱟᱹᱱᱤᱡ ᱧᱩᱛᱩᱢᱟᱱ ᱠᱩᱲᱤᱭᱟᱜ ᱡᱟᱝ ᱵᱟᱦᱟ ᱯᱩᱭᱞᱩ ᱨᱮᱠᱚ ᱟᱹᱛᱩ ᱞᱮᱜᱼᱟ, ᱚᱱᱟᱛᱮ ᱱᱚᱣᱟ ᱫᱚ ᱥᱳᱱᱟ ᱢᱚᱦᱤᱱ ᱜᱷᱟᱴ ᱠᱚ ᱢᱮᱛᱟᱜᱼᱟ᱾ ᱟᱨ ᱛᱮᱦᱮᱧ ᱜᱚᱢᱠᱮ ᱱᱚᱣᱟ ᱫᱤᱥᱚᱢ ᱨᱮ ᱟᱭᱢᱟ ᱟᱹᱫᱤᱵᱟᱹᱥᱤ ᱟᱭᱢᱟ ᱡᱟᱭᱜᱟ ᱨᱮ ᱢᱮᱱᱟᱜ ᱵᱚᱱᱟ᱾ ᱛᱮᱦᱮᱧ ᱱᱚᱝᱠᱟᱱᱟᱜ ᱜᱷᱟᱴ ᱥᱮ ᱛᱮᱦᱮᱧ ᱡᱟᱝ ᱵᱟᱦᱟ ᱡᱟᱹᱛᱤ ᱨᱮᱱᱟᱜ ᱜᱷᱟᱴ ᱚᱠᱟ ᱞᱮᱠᱟᱱ ᱴᱷᱟᱶ ᱨᱮᱠᱚ ᱵᱮᱱᱟᱣᱟ? ᱦᱟᱱᱟ ᱯᱮᱭᱟ ᱜᱟᱰᱟ ᱫᱩᱞ ᱢᱤᱫ ᱴᱷᱟᱶ ᱨᱮᱜᱮ ᱠᱚ ᱵᱮᱱᱟᱣᱟ᱾ ᱡᱟᱦᱟᱸ ᱨᱮ ᱯᱮᱭᱟ ᱜᱟᱰᱟ ᱢᱮᱥᱟ ᱠᱚᱜᱼᱟ, ᱱᱚᱰᱮ ᱦᱚᱸ ᱯᱮᱭᱟ ᱜᱟᱰᱟ, ᱦᱟᱱᱟ ᱪᱮᱛᱟᱱ ᱨᱮ ᱢᱤᱫᱴᱟᱝ ᱡᱚᱨᱟᱲᱤ ᱢᱮᱱᱟᱜᱼᱟ, ᱥᱚᱨᱟᱲᱤ ᱢᱮᱱᱟᱜᱼᱟ, ᱵᱩᱰᱷᱟ ᱵᱚᱲᱚᱝᱜᱚ, ᱯᱮᱭᱟ ᱜᱟᱰᱟ ᱫᱩᱞ ᱢᱤᱫ ᱴᱷᱟᱶ ᱨᱮ ᱱᱚᱣᱟ ᱫᱚᱠᱚ ᱜᱷᱟᱴᱟ᱾ ᱚᱱᱠᱟ ᱟᱹᱣᱦᱟᱹ ᱡᱟᱭᱜᱟ ᱠᱚᱨᱮ ᱫᱚ ᱵᱟᱠᱚ ᱜᱷᱟᱴᱟ᱾ ᱟᱨ ᱱᱚᱝᱠᱟ ᱜᱮ ᱡᱟᱦᱟᱸ ᱛᱮᱞᱠᱩᱯᱤ ᱜᱟᱹᱭᱟᱹ ᱜᱷᱟᱴ ᱴᱷᱮᱱ ᱠᱷᱚᱱ ᱮᱦᱚᱵ ᱠᱟᱛᱮ ᱵᱟᱹᱨᱱᱤ ᱜᱷᱟᱴ, ᱦᱟᱱᱟ ᱚᱠᱟ ᱜᱚᱝᱜᱟ ᱜᱟᱰᱟ ᱨᱮ ᱚᱠᱟ ᱵᱟᱹᱨᱱᱤ ᱜᱷᱟᱴ ᱢᱮᱱᱟᱜᱼᱟ, ᱟᱨ ᱫᱟᱢᱫᱚᱨ ᱜᱟᱰᱟ ᱨᱮ ᱚᱠᱟ ᱵᱷᱮᱰᱟ ᱜᱟᱰᱟ, ᱟᱨ ᱥᱤᱛᱟᱹᱱᱟᱞᱟ ᱜᱟᱰᱟ, ᱟᱨ ᱵᱷᱮᱰᱟ ᱜᱟᱰᱟ, ᱥᱤᱛᱟᱹᱱᱟᱞᱟ ᱜᱟᱰᱟ, ᱫᱟᱢᱫᱚᱨ ᱜᱟᱰᱟ, ᱯᱮᱭᱟ ᱜᱟᱰᱟ ᱜᱷᱟᱴ ᱨᱮ ᱚᱸᱰᱮ ᱦᱚᱸ ᱡᱟᱝ ᱵᱟᱦᱟ ᱥᱮᱫᱟᱭ ᱫᱚᱠᱚ ᱵᱚᱦᱮᱞ ᱛᱟᱦᱮᱸᱫ, ᱟᱞᱮᱭᱟᱜ ᱟᱸᱡᱚᱢ ᱛᱤᱭᱳᱜ᱾ ᱟᱨ ᱤᱱᱟᱹᱜ ᱜᱮᱞᱤᱧ ᱛᱩᱢᱟᱹᱞ ᱟᱠᱟᱫᱼᱟ, ᱟᱨᱦᱚᱸ ᱚᱠᱟ ᱠᱚᱨᱮ ᱜᱷᱟᱴ ᱢᱮᱱᱟᱜᱼᱟ ᱵᱟᱹᱞᱤᱧ ᱞᱟᱹᱭ ᱠᱮᱭᱟ᱾ ᱟᱨ ᱜᱚᱢᱠᱮ, ᱛᱮᱦᱮᱧ ᱱᱚᱝᱠᱟᱱᱟᱜ ᱡᱟᱹᱛᱨᱤ ᱴᱷᱟᱶ ᱨᱮ, ᱟᱨ ᱛᱮᱦᱮᱧ ᱵᱚᱱ ᱧᱮᱞᱮᱜᱼᱟ ᱞᱟᱹᱰᱩ ᱢᱤᱴᱷᱟᱹᱭ ᱪᱮ ᱱᱚᱝᱠᱟᱱᱟᱜ ᱵᱚᱸᱜᱟ ᱵᱩᱨᱩ᱾ ᱛᱚ ᱱᱚᱣᱟ ᱵᱟᱝ, ᱤᱫᱤ ᱠᱟᱛᱮ ᱪᱮᱫ ᱵᱤᱱ ᱞᱟᱹᱭᱟ? ᱱᱚᱣᱟ ᱞᱟᱹᱰᱩ ᱢᱤᱴᱷᱟᱹᱭ, ᱩᱠᱷᱲᱟᱹ ᱢᱤᱴᱷᱟᱹᱭ ᱵᱚᱸᱜᱟ ᱫᱚ ᱥᱮᱫᱟᱭ ᱫᱚ ᱵᱟᱝ ᱛᱟᱦᱮᱸ ᱠᱟᱱᱟ᱾ ᱥᱮᱫᱟᱭ ᱫᱚ ᱵᱟᱠᱚ ᱛᱟᱦᱮᱸ ᱠᱟᱱᱟ ᱜᱩᱲᱤᱭᱟᱹ᱾ ᱟᱵᱚ ᱫᱚ ᱟᱵᱚᱣᱟᱜ ᱵᱚᱸᱜᱟ ᱨᱮᱱᱟᱜ ᱵᱤᱦᱤᱛ ᱟᱨ ᱵᱤᱫᱷᱟᱱ ᱱᱤᱛᱤ ᱠᱟᱱᱛᱤ ᱵᱷᱤᱱᱟᱹ ᱵᱷᱤᱱᱟᱹ ᱜᱮᱭᱟ᱾ ᱟᱵᱚᱣᱟᱜ ᱵᱚᱸᱜᱟ ᱫᱚ ᱦᱩᱭᱩᱜ ᱠᱟᱱᱟ, ᱚᱲᱟᱜ ᱠᱷᱚᱱ ᱪᱷᱚᱨ ᱯᱤᱴᱷᱟᱹ ᱵᱤᱱ ᱞᱟᱹᱣᱴᱟᱹ ᱛᱮ ᱤᱥᱤᱱ ᱠᱟᱛᱮ ᱠᱚ ᱟᱹᱜᱩᱭᱟ, ᱚᱱᱟ ᱯᱤᱴᱷᱟᱹ ᱜᱮ ᱦᱮᱡ ᱠᱟᱛᱮ ᱱᱚᱰᱮ ᱠᱚ ᱵᱚᱸᱜᱟᱭᱟ, ᱩᱠᱷᱲᱟᱹ ᱠᱚ ᱟᱛᱟᱭᱟ, ᱩᱠᱷᱲᱟᱹ ᱠᱚ ᱟᱹᱜᱩ ᱛᱚᱨᱟᱭᱟ᱾ ᱚᱱᱟ ᱩᱠᱷᱲᱟᱹ, ᱠᱷᱟᱹᱡᱟᱹᱲᱤ ᱟᱨ ᱚᱱᱟ ᱪᱷᱚᱨ ᱯᱤᱴᱷᱟᱹ, ᱟᱹᱰᱤ ᱨᱚᱠᱚᱢ ᱪᱷᱚᱨ ᱯᱤᱴᱷᱟᱹ ᱫᱚ ᱟᱞᱮ ᱱᱚᱛᱮ ᱫᱚ ᱪᱷᱚᱨ ᱯᱤᱴᱷᱟᱹ ᱞᱮ ᱢᱮᱛᱟᱜᱼᱟ, ᱟᱯᱮ ᱚᱠᱚᱭ ᱠᱚ ᱚᱠᱟ ᱞᱮᱠᱟ ᱯᱮ ᱢᱮᱛᱟᱜᱼᱟ᱾ ᱚᱱᱟ ᱜᱮ ᱟᱹᱜᱩ ᱠᱟᱛᱮ ᱚᱱᱟ ᱥᱟᱨᱡᱚᱢ ᱫᱟᱨᱮ, ᱥᱟᱨᱡᱚᱢ ᱯᱚᱦᱟ ᱵᱤᱫ ᱠᱟᱛᱮ ᱚᱸᱰᱮ ᱠᱚ ᱢᱟᱨᱟᱝ ᱵᱩᱨᱩ ᱠᱚ ᱥᱟᱹᱠᱷᱤᱭᱮᱭᱟ, ᱥᱟᱹᱠᱷᱤ ᱠᱟᱛᱮ ᱚᱸᱰᱮ ᱚᱱᱟ ᱞᱟᱛᱟᱨ ᱨᱮᱠᱚ ᱵᱚᱸᱜᱟᱭᱟ, ᱵᱚᱸᱜᱟ ᱠᱟᱛᱮ ᱚᱸᱰᱮ ᱡᱟᱝ ᱵᱟᱦᱟ ᱠᱚ ᱟᱹᱛᱩᱭᱟ᱾ ᱟᱫᱚ ᱜᱚᱢᱠᱮ, ᱱᱚᱣᱟ ᱡᱤᱱᱤᱥ ᱜᱮ ᱛᱮᱦᱮᱧ ᱱᱚᱣᱟ ᱡᱟᱭᱜᱟ ᱨᱮ, ᱱᱚᱣᱟ ᱵᱟᱹᱨᱱᱤ ᱜᱷᱟᱴ ᱨᱮᱜᱮ ᱛᱮᱦᱮᱧ ᱚᱱᱟ ᱡᱤᱱᱤᱥ ᱵᱚᱱ ᱧᱮᱞᱮᱜᱼᱟ᱾ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱛᱮᱦᱮᱧ ᱱᱚᱣᱟ ᱡᱟᱭᱜᱟ ᱨᱮᱜᱮ ᱛᱮᱦᱮᱧ ᱞᱟᱹᱰᱩ ᱯᱤᱴᱷᱟᱹ ᱵᱚᱸᱜᱟ ᱨᱮᱱᱟᱜ ᱪᱤᱛᱟᱹᱨ ᱵᱚᱱ ᱧᱮᱞᱮᱫ ᱛᱟᱦᱮᱸᱫ᱾ ᱟᱫᱚ ᱵᱮᱴᱟ, ᱵᱟᱰᱟᱭᱟᱱ ᱦᱚᱲ ᱫᱚᱠᱚ ᱟᱹᱜᱩᱭᱮᱜᱼᱟ, ᱚᱠᱚᱭ ᱵᱟᱭ ᱵᱟᱰᱟᱭᱟ ᱩᱱᱤ ᱫᱚ ᱵᱟᱭ ᱵᱟᱰᱟᱭᱟ᱾ ᱡᱩᱫᱤ ᱢᱟᱹᱡᱷᱤ ᱜᱮ ᱵᱟᱭ ᱵᱟᱰᱟᱭᱟ, ᱠᱟᱛᱷᱟ ᱞᱤᱧ ᱢᱮᱛᱟᱵᱤᱱ ᱠᱟᱱᱟ, ᱡᱩᱫᱤ ᱟᱯᱮ ᱡᱟᱦᱟᱸᱭ ᱴᱚᱞᱟ ᱨᱮᱯᱮ ᱢᱟᱹᱡᱷᱤ ᱡᱟᱦᱟᱸᱭ ᱯᱮ ᱥᱟᱵ ᱟᱠᱟᱫᱮᱭᱟ, ᱩᱱᱤ ᱢᱟᱹᱡᱷᱤ ᱡᱩᱫᱤ ᱯᱟᱠᱛᱟ ᱯᱟᱠᱚᱲ ᱦᱚᱲᱮ ᱵᱟᱝ ᱠᱟᱱᱟ, ᱩᱱᱤ ᱡᱩᱫᱤ ᱯᱟᱹᱨᱩᱠᱷᱤᱭᱟᱹ ᱜᱮ ᱵᱟᱝ ᱠᱟᱱᱟᱭ, ᱮᱱᱠᱷᱟᱱ ᱥᱟᱱᱟᱢ ᱠᱟᱹᱢᱤ ᱚᱱᱟ ᱴᱚᱞᱟ ᱨᱮᱱᱟᱜ ᱫᱚ ᱜᱩᱱᱦᱟᱹᱜ ᱜᱮᱭᱟ᱾ ᱟᱞᱮ ᱡᱩᱫᱤ ᱱᱚᱝᱠᱟ ᱞᱮ ᱥᱟᱵ ᱠᱚᱣᱟ, ᱮᱱᱠᱷᱟᱱ ᱯᱮᱸᱭᱟᱡᱽ ᱞᱮᱠᱟ ᱞᱮ ᱩᱨ ᱪᱟᱵᱟ ᱠᱚᱣᱟ, ᱪᱤᱞᱤ ᱦᱚᱸ ᱡᱟᱝ ᱵᱟᱦᱟ ᱵᱟᱠᱚ ᱟᱹᱛᱩ ᱫᱟᱲᱮᱭᱟᱜᱼᱟ᱾ ᱛᱟᱞᱟ ᱵᱟᱠᱚ ᱟᱹᱛᱩ ᱫᱟᱲᱮᱭᱟᱜᱼᱟ᱾ ᱢᱟᱱᱮ ᱡᱚᱛᱚ ᱦᱚᱲᱟᱜ ᱜᱮ ᱜᱩᱱᱦᱟᱹ ᱢᱮᱱᱟᱜᱼᱟ᱾ ᱟᱫᱚ ᱮᱱ ᱨᱮᱦᱚᱸ ᱡᱟᱦᱟᱸ ᱛᱤᱱᱟᱹᱜ ᱱᱚᱜᱼᱚ ᱱᱚᱝᱠᱟ ᱞᱮ ᱫᱟᱲᱮᱭᱟᱠᱚ ᱠᱟᱱᱟ, ᱟᱨ ᱵᱟᱠᱷᱟᱱ ᱦᱤᱡᱩᱜ ᱠᱟᱱᱟ ᱟᱯᱚᱛᱤ ᱚᱵᱷᱤᱡᱳᱜᱽ ᱠᱚ, ᱩᱱᱠᱩ ᱠᱚᱫᱚᱞᱮ ᱞᱟᱹᱭ ᱟᱠᱚ ᱠᱟᱱᱟ, ᱟᱵᱚᱣᱟᱜ ᱱᱤᱛᱤ ᱱᱤᱭᱚᱢ ᱛᱮ ᱟᱯᱮ ᱡᱟᱝ ᱵᱟᱦᱟ ᱟᱹᱛᱩᱭ ᱛᱟᱵᱚᱱ ᱯᱮ᱾ ᱦᱟᱯᱲᱟᱢ ᱠᱚ ᱚᱠᱟ ᱨᱟᱭᱨᱤᱛ ᱠᱚ ᱵᱮᱱᱟᱣ ᱟᱠᱟᱫᱼᱟ, ᱚᱱᱟ ᱨᱟᱭᱨᱤᱛ ᱛᱮ ᱜᱷᱟᱴ ᱨᱮ ᱟᱬᱜᱚᱱ ᱯᱮ, ᱵᱚᱸᱜᱟᱭ ᱯᱮ, ᱵᱩᱨᱩᱭ ᱯᱮ, ᱡᱟᱝ ᱵᱟᱦᱟ ᱟᱹᱛᱩᱭ ᱯᱮ, ᱟᱨ ᱠᱚᱞ ᱠᱩᱞᱤ ᱯᱮ, ᱦᱩᱨᱤᱵᱚᱞ ᱯᱮ, ᱫᱩᱨᱤᱵ ᱟᱹᱛᱩᱭ ᱯᱮ ᱟᱨ ᱨᱩᱣᱟᱹᱲ ᱯᱮ᱾ ᱜᱚᱢᱠᱮ, ᱛᱮᱦᱮᱧ ᱟᱨ ᱢᱤᱫᱴᱟᱝ ᱡᱤᱱᱤᱥ ᱱᱚᱣᱟ ᱡᱟᱭᱜᱟ ᱠᱷᱚᱱ ᱜᱮ ᱱᱚᱝᱠᱟ ᱡᱤᱱᱤᱥ ᱢᱤᱫᱴᱟᱝ ᱥᱤᱨᱡᱟᱹᱣ ᱞᱤᱧ ᱧᱮᱞᱮᱫ ᱛᱟᱦᱮᱸᱫ᱾ ᱛᱮᱦᱮᱧ ᱟᱹᱰᱤ ᱜᱟᱱ ᱦᱚᱲ ᱫᱚ ᱛᱮᱦᱮᱧ ᱦᱩᱨᱤᱵᱚᱞ ᱦᱚᱸᱠᱚ ᱢᱮᱱᱮᱫ ᱛᱟᱦᱮᱸᱫ, ᱟᱨ ᱟᱹᱰᱤ ᱜᱟᱱ ᱫᱚ ᱦᱚᱲ ᱱᱚᱣᱟ ᱠᱚ ᱢᱮᱱᱮᱫ ᱛᱟᱦᱮᱸᱫ ᱦᱤᱨᱞᱟᱹ ᱢᱟᱨᱟᱝ ᱵᱩᱨᱩ ᱠᱷᱚᱱ᱾ ᱦᱤᱨᱞᱟᱹ ᱢᱟᱞᱟᱝ ᱫᱚ ᱥᱮᱫᱟᱭ ᱠᱷᱚᱱ ᱞᱮ ᱟᱸᱡᱚᱢ ᱟᱠᱟᱫᱼᱟ ᱦᱩᱨᱤᱵᱚᱞ ᱠᱟᱛᱷᱟ ᱜᱮ, ᱛᱚᱵᱮ ᱦᱩᱨᱤᱵᱚᱞ ᱫᱚ ᱟᱞᱮ ᱥᱟᱹᱨᱤᱭᱟᱜ ᱞᱮ ᱵᱟᱲᱟᱭᱟ᱾ ᱟᱨ ᱦᱤᱨᱞᱟᱹ ᱢᱟᱨᱟᱝ ᱵᱩᱨᱩ ᱫᱚ ᱠᱩᱞᱤ ᱯᱮ, ᱦᱩᱨᱤᱵᱚᱞ ᱢᱮ, ᱫᱩᱨᱤᱵ ᱟᱹᱛᱩᱭ ᱢᱮ, ᱱᱚᱣᱟ ᱠᱚᱫᱚᱞᱮ ᱵᱟᱲᱟᱭᱟ ᱟᱞᱮ ᱫᱚ᱾ ᱤᱧᱤᱧ ᱜᱩᱡᱩᱜ ᱨᱮᱫᱚ ᱛᱤᱨᱤᱦᱚᱸ ᱟᱢᱮᱢ, ᱢᱟᱱᱮ, ᱤᱧᱤᱧ ᱜᱚᱸᱜᱟ ᱜᱚᱭᱟᱧ ᱨᱮᱫᱚᱢ, ᱠᱚᱞ ᱠᱩᱞᱤ ᱢᱮ, ᱦᱩᱨᱤᱵᱚᱞ ᱢᱮ, ᱫᱩᱨᱤᱵ ᱟᱹᱛᱩᱭ ᱢᱮ᱾ ᱚᱱᱠᱟ ᱛᱷᱩᱛᱤ ᱛᱟᱞᱮ ᱢᱮᱱᱟᱜᱼᱟ ᱯᱟᱨᱜᱟᱱᱟ ᱠᱚᱣᱟᱜ ᱫᱚ, ᱡᱮ ᱦᱤᱨᱞᱟᱹ ᱢᱟᱨᱟᱝ ᱵᱩᱨᱩ ᱫᱚ ᱵᱟᱞᱮ ᱢᱮᱱ ᱟᱠᱟᱫᱼᱟ᱾ ᱟᱫᱚ ᱜᱚᱢᱠᱮ, ᱛᱮᱦᱮᱧ ᱱᱚᱣᱟ ᱡᱟᱭᱜᱟ ᱨᱮ ᱛᱮᱦᱮᱧ ᱜᱚᱵᱷᱢᱮᱱᱴᱟᱜ, ᱛᱮᱦᱮᱧ ᱵᱚᱱ ᱧᱮᱞᱟ, ᱵᱷᱟᱨᱚᱛ ᱫᱤᱥᱚᱢ ᱨᱮ ᱟᱭᱢᱟ ᱞᱮᱠᱟᱱᱟᱜ ᱥᱩᱵᱤᱫᱷᱟ ᱢᱮᱱᱟᱜ ᱟᱠᱟᱫᱟ᱾ ᱛᱮᱦᱮᱧ ᱡᱟᱦᱟᱸ ᱛᱤᱱᱟᱹᱜ ᱜᱮ ᱢᱚᱥᱟᱬᱤ ᱠᱟᱛᱷᱟ ᱵᱚᱱ ᱞᱟᱹᱭ, ᱟᱨ ᱛᱮᱦᱮᱧ ᱵᱟᱝ ᱥᱚᱢᱥᱟᱱ ᱠᱟᱛᱷᱟ ᱵᱚᱱ ᱢᱮᱱ, ᱱᱚᱝᱠᱟᱱᱟᱜ ᱡᱟᱭᱜᱟ ᱨᱮ ᱛᱮᱦᱮᱧ ᱥᱚᱨᱠᱟᱨ ᱟᱹᱰᱤ ᱨᱚᱠᱚᱢ ᱡᱳᱡᱚᱱᱟ ᱪᱮ ᱟᱹᱰᱤ ᱞᱮᱠᱟᱱ ᱥᱩᱵᱤᱫᱷᱟᱭ ᱮᱢ ᱟᱠᱟᱫᱟ᱾ ᱢᱮᱱᱠᱷᱟᱱ ᱱᱚᱣᱟ ᱡᱟᱭᱜᱟ ᱨᱮ ᱛᱮᱦᱮᱧ ᱠᱷᱚᱱ ᱱᱚᱰᱮ ᱡᱩᱫᱤ ᱡᱟᱝ ᱵᱟᱦᱟ ᱫᱩᱠᱷᱱᱟᱹᱭ ᱜᱷᱟᱴ ᱢᱮᱱᱛᱮ ᱟᱵᱚ ᱟᱹᱫᱤᱢ ᱠᱚᱵᱚᱱ ᱫᱩᱠᱷᱱᱟᱹᱭ ᱠᱟᱱᱟ, ᱜᱚᱢᱠᱮᱴᱟᱜ ᱪᱮᱫ ᱞᱮᱠᱟᱱ ᱥᱚᱦᱟᱭᱚᱛᱟᱭ ᱧᱟᱢᱚᱜ ᱠᱟᱱᱟ ᱱᱚᱣᱟ? ᱮᱠᱫᱚᱢ ᱡᱟᱝ ᱵᱟᱦᱟ ᱛᱩᱯᱩᱱᱟᱹᱭ ᱜᱷᱟᱴ ᱱᱚᱣᱟ ᱫᱚ ᱡᱚᱛᱚᱣᱟᱜ ᱟᱭᱳᱡᱚᱱ ᱥᱚᱨᱠᱟᱨᱟᱜ ᱜᱮ ᱠᱟᱱᱟ᱾ ᱟᱞᱮ ᱫᱚ ᱯᱟᱨᱜᱟᱱᱟ ᱠᱟᱱᱟᱞᱮ, ᱦᱤᱡᱩᱜ ᱟᱞᱮ, ᱫᱩᱲᱩᱵ ᱟᱞᱮ᱾ ᱟᱞᱮᱭᱟᱜ ᱫᱚ ᱪᱮᱫ ᱦᱚᱸ ᱱᱚᱰᱮ ᱞᱟᱹᱠᱛᱤ ᱫᱚ ᱵᱟᱹᱱᱩᱜ ᱟᱱᱟ᱾ ᱱᱚᱣᱟ ᱠᱚ ᱰᱮᱵᱷᱞᱚᱯᱢᱮᱱᱴ ᱪᱮᱫ ᱞᱮᱠᱟᱨᱮ ᱦᱩᱭᱩᱜᱼᱟ, ᱚᱱᱟ ᱫᱚ ᱦᱟᱱᱮ ᱵᱤᱞᱰᱤᱝ ᱠᱚ ᱛᱮᱭᱟᱨᱚᱜ ᱠᱟᱱ, ᱚᱱᱟ ᱫᱚᱞᱮ ᱯᱨᱚᱭᱟᱥᱮᱫ ᱜᱮᱭᱟ᱾ ᱥᱮᱫᱟᱭ 2007 ᱠᱚᱨᱮ ᱠᱷᱚᱱ, ᱯᱚᱨᱮ ᱠᱷᱚᱱ ᱱᱚᱣᱟ ᱫᱚ ᱟᱞᱮ ᱨᱤᱯᱷᱚᱨᱢᱮᱥᱚᱱ ᱞᱮ ᱮᱦᱚᱵ ᱟᱠᱟᱫᱼᱟ᱾ ᱚᱵᱚᱥᱥᱚ ᱱᱤᱛ ᱦᱟᱹᱨᱤᱡ ᱛᱮ ᱟᱵᱚᱨᱮᱱ ᱱᱮᱛᱟ ᱠᱚ ᱡᱟᱦᱟᱸ ᱛᱤᱱᱟᱹᱜ ᱠᱚ ᱫᱟᱭᱟᱜ ᱠᱟᱱᱟ, ᱮᱢᱚᱜ ᱠᱟᱱᱟ ᱠᱚ, ᱚᱱᱟᱛᱮ ᱠᱟᱹᱢᱤ ᱠᱚ ᱮᱦᱚᱵ ᱟᱠᱟᱱᱟ᱾ ᱟᱨ ᱯᱨᱚᱥᱟᱥᱚᱱ ᱚᱞ ᱠᱟᱛᱮ ᱨᱮᱦᱚᱸ ᱧᱮᱞ ᱵᱤᱱ ᱞᱟᱵᱷ ᱵᱟᱹᱱᱩᱜᱼᱟ, ᱚᱱᱟ ᱯᱤᱪᱷᱮ ᱨᱮ ᱫᱟᱹᱲ ᱫᱚᱨᱠᱟᱨᱚᱜᱼᱟ᱾ ᱟᱞᱮ ᱯᱟᱨᱜᱟᱱᱟ ᱠᱚᱫᱚ ᱯᱨᱟᱭ ᱡᱚᱛᱚ 60 ᱵᱚᱨᱥᱚ ᱪᱮᱛᱟᱱ ᱨᱮᱱ ᱠᱟᱱᱟᱞᱮ᱾ ᱟᱫᱚ ᱠᱚᱲᱟ ᱠᱚ ᱡᱟᱦᱟᱸᱭ ᱠᱚ ᱦᱤᱡᱩᱜ ᱠᱟᱱᱟ, ᱩᱱᱠᱩ ᱫᱚ ᱢᱤᱫ ᱫᱤᱱ ᱜᱮᱠᱚ ᱦᱤᱡᱩᱜᱼᱟ, ᱟᱨ ᱟᱞᱮ ᱫᱚ ᱥᱮᱨᱢᱟ ᱨᱩᱣᱟᱹᱲ ᱞᱮ ᱛᱟᱦᱮᱱᱟ᱾ ᱟᱫᱚ ᱚᱠᱚᱭ ᱠᱚ ᱫᱟᱹᱲᱟ? ᱟᱞᱮ ᱡᱟᱦᱟᱸ ᱛᱤᱱᱟᱹᱜ ᱜᱮ ᱛᱷᱟᱲᱟᱜ ᱛᱷᱩᱲᱩᱜ, ᱡᱟᱦᱟᱸ ᱠᱚᱞᱮᱠᱴᱚᱨ ᱥᱟᱞᱟᱜ, ᱥᱚᱵ ᱠᱚᱞᱮᱠᱴᱚᱨ ᱥᱟᱞᱟᱜ, ᱢᱩᱱᱥᱤᱯᱟᱞᱤᱴᱤ, DRDA, ᱟᱨ ᱱᱮᱛᱟ ᱠᱚ ᱡᱟᱦᱟᱸ ᱛᱤᱱᱟᱹᱜ ᱠᱚ ᱦᱤᱡᱩᱜᱼᱟ ᱱᱚᱰᱮ, ᱩᱱᱠᱩ ᱥᱟᱞᱟᱜ ᱜᱟᱯᱟᱞᱢᱟᱨᱟᱣ ᱠᱟᱛᱮ ᱡᱟᱦᱟᱸ ᱛᱤᱱᱟᱹᱜ ᱰᱮᱵᱷᱞᱚᱯ ᱥᱚᱢᱵᱷᱚᱵ, ᱤᱱᱟᱹᱜ ᱞᱮ ᱠᱟᱹᱢᱤᱭᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱠᱩᱸᱣᱟᱨ ᱢᱟᱨᱰᱤ᱾ ᱱᱚᱣᱟ ᱥᱳᱱᱟᱢᱳᱦᱚᱱ ᱵᱟᱨᱱᱤᱜᱷᱟᱴ ᱨᱤᱱ ᱜᱟᱹᱫᱤ ᱯᱟᱨᱜᱟᱱᱟ᱾ ᱟᱫᱚ ᱜᱚᱢᱠᱮ, ᱛᱮᱦᱮᱧ ᱱᱚᱣᱟ ᱡᱟᱭᱜᱟ ᱨᱮ ᱛᱮᱦᱮᱧ ᱟᱹᱰᱤ ᱥᱟᱸᱜᱮ ᱦᱚᱲ ᱵᱚᱱ ᱧᱮᱞᱮᱫ ᱠᱚᱣᱟ᱾ ᱛᱮᱦᱮᱧ ᱥᱟᱱᱛᱟᱲ ᱥᱟᱶᱛᱟ ᱨᱮ ᱱᱚᱣᱟ ᱡᱟᱝ ᱵᱟᱦᱟ ᱛᱩᱯᱩᱱᱟᱹᱭ ᱜᱷᱟᱴ ᱡᱟᱦᱟᱸ ᱵᱚᱱ ᱛᱚᱞ ᱟᱠᱟᱫᱼᱟ, ᱱᱚᱣᱟ ᱨᱮᱱᱟᱜ ᱱᱟᱜᱟᱢ ᱤᱫᱤ ᱠᱟᱛᱮ ᱛᱮᱦᱮᱧ ᱫᱤᱥᱚᱢ ᱦᱚᱲ ᱠᱚ ᱠᱟᱹᱴᱤᱡ ᱵᱟᱰᱟᱭ ᱥᱟᱱᱟᱭᱮᱫ ᱠᱚᱣᱟ᱾ ᱱᱚᱣᱟ ᱥᱟᱞᱟᱜ ᱥᱟᱶᱛᱟ ᱨᱮᱱᱟᱜ ᱚᱠᱟ ᱞᱮᱠᱟ ᱱᱟᱜᱟᱢ ᱡᱚᱲᱟᱣ ᱢᱮᱱᱟᱜᱼᱟ, ᱱᱚᱣᱟ ᱠᱚ ᱤᱫᱤ ᱠᱟᱛᱮ ᱛᱮᱦᱮᱧ ᱫᱤᱥᱚᱢ ᱦᱚᱲ ᱴᱷᱮᱱ ᱠᱟᱹᱴᱤᱡ ᱥᱚᱫᱚᱨ᱾ ᱱᱚᱣᱟ ᱥᱟᱶᱛᱟ ᱨᱮᱭᱟᱜ ᱡᱟᱦᱟᱸ ᱵᱚ ᱵᱟᱰᱟᱭᱟ, ᱟᱵᱚᱨᱤᱱ ᱡᱟᱦᱟᱸ ᱠᱚ ᱵᱚᱸᱜᱟ ᱛᱟᱞᱟ ᱟᱠᱟᱱᱟ, ᱡᱟᱦᱟᱸ ᱛᱤᱥ ᱫᱤᱱ ᱨᱤᱱ ᱜᱮ ᱩᱱᱠᱩᱣᱟᱜ ᱡᱟᱝ ᱵᱟᱦᱟ ᱱᱚᱰᱮ ᱛᱩᱯᱩ ᱦᱩᱭᱩᱜ ᱠᱟᱱᱟ᱾ ᱚᱱᱟ ᱫᱚ ᱱᱤᱛ ᱨᱮᱭᱟᱜ ᱫᱚ ᱵᱟᱝᱟ, ᱥᱮᱫᱟᱭ ᱦᱟᱯᱲᱟᱢ ᱚᱢᱚᱞ ᱠᱚᱨᱮ ᱠᱷᱚᱱᱟᱜ ᱜᱮ ᱦᱮᱡ ᱟᱹᱜᱩ ᱟᱠᱟᱱᱟ᱾ ᱡᱟᱦᱟᱸ ᱜᱮ ᱟᱵᱚ ᱦᱚᱸ ᱚᱱᱟ ᱜᱮᱵᱚᱱ ᱠᱟᱹᱢᱤ ᱟᱹᱜᱩᱭᱮᱫᱼᱟ᱾ ᱛᱮᱦᱮᱧ ᱱᱚᱣᱟ ᱡᱟᱭᱜᱟ ᱨᱮ ᱛᱮᱦᱮᱧ ᱟᱹᱰᱤ ᱥᱟᱸᱜᱮ ᱦᱚᱲ ᱠᱚ ᱛᱩᱯᱩᱱᱟᱹᱭᱚᱜ ᱠᱟᱱᱟ᱾ ᱱᱚᱝᱠᱟ ᱜᱮ ᱟᱭᱢᱟ ᱡᱟᱭᱜᱟ ᱨᱮ ᱢᱮᱱᱟᱜᱼᱟ᱾ ᱛᱮᱦᱮᱧ ᱵᱚᱱ ᱧᱮᱞ ᱠᱷᱟᱱ ᱡᱟᱦᱟᱸ ᱛᱤᱱᱟᱹᱜ ᱜᱮ ᱛᱮᱦᱮᱧ ᱥᱚᱨᱠᱟᱨᱟᱜ ᱥᱩᱵᱤᱫᱷᱟ ᱛᱮᱦᱮᱧ ᱧᱟᱢ ᱨᱮᱱᱟᱜ ᱠᱟᱛᱷᱟ, ᱚᱱᱟ ᱟᱭᱢᱟ ᱡᱟᱭᱜᱟ ᱨᱮᱫᱚ ᱵᱟᱝ ᱵᱚᱱ ᱧᱟᱢ ᱫᱟᱲᱮᱭᱟᱜ ᱠᱟᱱᱟ᱾ ᱟᱭᱢᱟ ᱡᱟᱭᱜᱟ ᱨᱮ ᱟᱹᱫᱤᱵᱟᱹᱥᱤ ᱠᱚ ᱢᱮᱱᱟᱜ ᱠᱚᱣᱟ, ᱜᱷᱟᱴ ᱟᱹᱰᱤ ᱜᱟᱱ ᱢᱮᱱᱟᱜᱼᱟ᱾ ᱚᱸᱰᱮ ᱠᱚ ᱚᱠᱟ ᱞᱮᱠᱟ ᱠᱷᱟᱱ ᱫᱚ ᱛᱮᱦᱮᱧ ᱩᱱᱠᱩ ᱦᱚᱸ ᱜᱚᱵᱷᱢᱮᱱᱴᱟᱜ ᱥᱩᱵᱤᱫᱷᱟ ᱠᱤᱪᱷᱩ ᱠᱚ ᱥᱮᱴᱮᱨ ᱫᱟᱲᱮᱭᱟᱠᱚᱣᱟ, ᱪᱮᱫ ᱵᱤᱱ ᱢᱮᱱᱟ? ᱱᱤᱛᱟᱜ ᱫᱚ ᱚᱠᱟ ᱠᱚᱨᱮ ᱡᱟᱦᱟᱸ ᱠᱚᱨᱮ ᱜᱷᱟᱴ ᱠᱚᱠᱚ ᱛᱮᱭᱟᱨ ᱟᱠᱟᱫᱼᱟ, ᱱᱤᱛ ᱢᱟ ᱟᱹᱰᱤᱜᱟᱱ ᱜᱷᱟᱴ ᱠᱚ ᱛᱮᱭᱟᱨᱮᱜᱼᱟ, ᱛᱚᱵᱮ ᱚᱱᱟ ᱠᱚᱨᱮ ᱫᱚ ᱥᱚᱨᱠᱟᱨᱟᱜ ᱥᱚᱦᱟᱭᱚᱛᱟ ᱫᱚ ᱵᱟᱠᱚ ᱧᱟᱢ ᱫᱟᱲᱮᱭᱟᱜᱼᱟ᱾ ᱪᱮᱫᱟᱜ? ᱢᱤᱫᱴᱷᱮᱱ ᱢᱤᱫᱴᱟᱝ ᱢᱩᱰᱩ ᱠᱚᱨᱮ ᱦᱚᱸ ᱜᱷᱟᱴ ᱠᱚ ᱛᱮᱭᱟᱨᱮᱜᱼᱟ ᱟᱠᱚᱣᱟᱜ ᱥᱩᱵᱤᱫᱷᱟ ᱤᱫᱤ ᱠᱟᱛᱮ᱾ ᱱᱩᱱᱟᱹᱜ ᱡᱷᱟᱹᱞ ᱵᱟᱹᱨᱤᱯᱟᱫᱟ ᱪᱮᱫᱟᱜ ᱵᱚ ᱪᱟᱞᱟᱜᱼᱟ? ᱵᱟᱠᱷᱟᱡ ᱫᱚ ᱦᱟᱱᱮ ᱥᱟᱥᱲᱟ ᱜᱷᱟᱴ ᱪᱮᱫᱟᱜ ᱵᱟᱝ? ᱟᱵᱚ ᱱᱚᱛᱮ ᱨᱮᱵᱚ ᱜᱷᱟᱴ ᱡᱚᱝᱟᱜᱼᱟ᱾ ᱚᱱᱟ ᱦᱤᱥᱟᱹᱵ ᱛᱮ ᱚᱱᱟ ᱠᱚᱨᱮ ᱫᱚ ᱥᱚᱦᱟᱭᱚᱛᱟ ᱵᱟᱝ ᱧᱟᱢ ᱠᱟᱛᱮ ᱱᱚᱣᱟ ᱜᱮ ᱵᱚᱫᱷᱮ ᱟᱹᱞᱤᱧ ᱡᱟᱦᱟᱸ ᱞᱤᱧ ᱧᱮᱞᱮᱜᱼᱟ, ᱵᱟᱝ ᱞᱤᱧ ᱟᱸᱡᱚᱢ ᱟᱠᱟᱫᱼᱟ᱾ ᱟᱹᱞᱤᱧ ᱦᱚᱸ ᱱᱚᱰᱮ ᱠᱟᱹᱢᱤᱭᱟᱹ ᱠᱚᱲᱟ ᱜᱮ ᱟᱹᱰᱤ ᱫᱤᱱ ᱦᱩᱭᱮᱱᱟ, 50-60 ᱵᱚᱨᱥᱚ ᱠᱟᱹᱢᱤ ᱟᱹᱜᱩ ᱟᱠᱟᱫ ᱞᱮ᱾ ᱟᱞᱮ ᱨᱤᱱ ᱡᱟᱦᱟᱸ ᱜᱮ ᱵᱚᱭᱚᱥᱠᱚ ᱦᱟᱲᱟᱢ ᱠᱚᱫᱚ ᱠᱚ ᱵᱚᱸᱜᱟ ᱛᱟᱞᱟ ᱪᱟᱵᱟ ᱟᱠᱟᱱᱟ, ᱛᱚᱵᱮ ᱟᱹᱰᱤ ᱠᱚᱢ ᱫᱷᱟᱨᱟ ᱜᱮᱠᱚ, ᱵᱟᱹᱱᱩᱜ ᱠᱚ ᱞᱮᱠᱟ ᱜᱮ ᱵᱩᱡᱷᱟᱹᱜ ᱠᱟᱱᱟ᱾ ᱟᱫᱚ ᱦᱳᱭ, ᱚᱱᱟ ᱦᱤᱥᱟᱹᱵ ᱛᱮ ᱟᱫᱚ ᱡᱟᱦᱟᱸ ᱞᱤᱧ ᱧᱮᱞᱮᱜᱼᱟ, ᱢᱚᱭᱩᱨᱵᱷᱚᱸᱡᱽ ᱨᱮ ᱡᱤᱞᱞᱟ ᱨᱮᱫᱚ ᱡᱮ ᱵᱟᱨᱤᱯᱚᱫᱟ ᱥᱳᱱᱟᱢᱳᱦᱤᱱ ᱵᱟᱨᱱᱤᱜᱷᱟᱴ ᱜᱮ ᱚᱥᱛᱷᱤ ᱵᱤᱥᱚᱨᱡᱚᱱ ᱫᱚ ᱥᱮᱬᱟ ᱤᱭᱟᱹ ᱠᱟᱱᱟ, ᱢᱟᱱᱮ ᱜᱷᱟᱴ ᱠᱟᱱᱟ᱾ ᱪᱮᱫᱟᱜ ᱱᱚᱰᱮ ᱧᱮᱞᱚᱜᱚᱜ ᱠᱟᱱᱟ ᱟᱞᱮ ᱡᱮ ᱵᱷᱚᱫᱨᱚᱠ, ᱵᱟᱞᱮᱥᱚᱨ, ᱵᱟᱦᱨᱮ ᱠᱚᱨᱮᱱ ᱤᱭᱟᱹ ᱠᱚᱠᱚ ᱦᱤᱡᱩᱜ ᱠᱟᱱᱟ, ᱵᱮᱝᱜᱚᱞ ᱥᱩᱨ ᱠᱚᱨᱮᱱ ᱦᱚᱸ᱾ ᱦᱳᱭ᱾ ᱟᱫᱚ ᱛᱮᱦᱮᱧ ᱱᱚᱣᱟ ᱡᱟᱭᱜᱟ ᱨᱮᱦᱚᱸ ᱱᱚᱝᱠᱟ ᱵᱚᱱ ᱧᱮᱞᱟ, ᱟᱭᱢᱟ ᱡᱟᱭᱜᱟ ᱠᱚ ᱜᱷᱟᱴᱮᱜᱼᱟ᱾ ᱥᱮ ᱟᱭᱢᱟ ᱡᱟᱭᱜᱟ ᱨᱮᱠᱚ ᱜᱷᱟᱴᱮᱜᱼᱟ, ᱱᱚᱣᱟ ᱛᱤᱱᱟᱹᱜ ᱩᱪᱤᱛᱚᱜ ᱠᱟᱱᱟ, ᱪᱮᱫ ᱞᱮᱠᱟ ᱵᱤᱱ ᱧᱮᱞᱮᱜᱼᱟ? ᱱᱚᱣᱟ ᱫᱚᱞᱤᱧ ᱧᱮᱞᱮᱜᱼᱟ, ᱟᱞᱮ ᱦᱚᱸ ᱱᱚᱣᱟ ᱫᱚᱞᱮ ᱪᱮᱥᱴᱟ ᱞᱮᱫ ᱜᱮᱭᱟ, ᱚᱠᱟ ᱠᱚᱨᱮ ᱜᱷᱟᱴ ᱠᱚ ᱛᱮᱭᱟᱨ ᱟᱠᱟᱜᱼᱟ, ᱚᱱᱟ ᱠᱚᱨᱮ ᱦᱚᱸᱞᱮ ᱵᱤᱨᱳᱫᱷ ᱞᱮᱫ ᱠᱚᱣᱟ ᱡᱮ ᱪᱮᱫᱟᱜ ᱯᱮ ᱜᱷᱟᱴᱮᱜᱼᱟ᱾ ᱱᱚᱣᱟ ᱵᱤᱥᱚᱭ ᱤᱫᱤ ᱠᱟᱛᱮᱫ ᱦᱚᱸ ᱛᱷᱟᱱᱟ ᱯᱷᱟᱱᱟ ᱜᱚᱴᱟ ᱜᱚᱱᱰᱚᱜᱳᱲ ᱪᱟᱹᱞᱩ ᱞᱮᱱᱟ, ᱡᱟᱦᱟᱸ ᱯᱷᱚᱲᱚ ᱨᱮ ᱡᱮ ᱵᱟᱝ ᱥᱚᱢᱟᱫᱷᱟᱱ ᱫᱟᱲᱮᱭᱟᱫᱟ ᱞᱮ, ᱵᱟᱠᱚ ᱵᱟᱛᱟᱣ ᱞᱮᱭᱟ, ᱜᱷᱟᱴ ᱦᱚᱸ ᱱᱤᱛ ᱦᱚᱸᱠᱚ ᱠᱚᱨᱟᱣᱮᱫᱼᱟ᱾ ᱱᱤᱛᱚᱜ ᱪᱮᱫ ᱵᱤᱱ ᱢᱮᱛᱟ ᱠᱚᱣᱟ ᱡᱟᱦᱟᱸᱭ ᱠᱚᱠᱚ ᱜᱷᱟᱴ ᱟᱠᱟᱜᱼᱟ, ᱚᱱᱟ ᱜᱷᱟᱴ ᱠᱚ ᱵᱟᱹᱜᱤ ᱠᱟᱛᱮ ᱫᱩᱥᱨᱟᱹ ᱢᱟᱨᱮ ᱜᱷᱟᱴ ᱛᱮᱜᱮ ᱵᱚᱱ ᱦᱮᱡ ᱨᱩᱣᱟᱹᱲᱚᱜᱼᱟ, ᱥᱮ ᱚᱱᱟ ᱜᱷᱟᱴ ᱡᱟᱦᱟᱸ ᱞᱮᱠᱟ ᱠᱚ ᱜᱷᱟᱴ ᱟᱠᱟᱜᱼᱟ, ᱱᱚᱣᱟ ᱠᱚᱜᱮ ᱫᱩᱥᱨᱟᱹ ᱪᱮᱫ ᱞᱮᱠᱟ ᱟᱵᱚᱣᱟᱜ ᱥᱟᱹᱜᱟᱹᱭ ᱡᱚᱲᱟᱣ ᱠᱟᱛᱮ ᱱᱚᱣᱟ ᱱᱟᱯᱟᱭ ᱛᱮ ᱰᱟᱦᱟᱨ ᱛᱮᱵᱚᱱ ᱢᱚᱦᱰᱟᱭᱟ? ᱢᱮᱱ ᱫᱚ ᱢᱟᱞᱮ ᱢᱮᱱᱮᱫ ᱜᱮᱭᱟ, ᱟᱫᱮᱥ ᱦᱚᱸᱞᱮ ᱮᱢᱟ ᱠᱚ ᱠᱟᱱ ᱜᱮᱭᱟ ᱡᱮ ᱪᱮᱫᱟᱜ ᱯᱮ ᱜᱷᱟᱴᱮᱜᱼᱟ? ᱟᱵᱚ ᱥᱮᱫᱟᱭ ᱚᱠᱟ ᱦᱮᱡ ᱟᱠᱟᱱᱟ ᱧᱩᱛᱩᱢᱟᱱ ᱢᱚᱦᱟᱨᱟᱡᱽ ᱚᱢᱚᱞ ᱠᱚᱨᱮ ᱠᱷᱚᱡᱟᱜ ᱢᱟᱨᱮ ᱤᱭᱟᱹ ᱠᱟᱱᱟ, ᱢᱟᱱᱮ ᱜᱷᱟᱴ ᱠᱟᱱᱟ, ᱚᱸᱰᱮ ᱥᱳᱱᱟᱢᱳᱦᱤᱱ ᱵᱟᱨᱱᱤ ᱜᱷᱟᱴ ᱨᱮᱜᱮ ᱵᱚ ᱛᱩᱯᱩᱭᱟ᱾ ᱛᱮᱦᱮᱧ ᱩᱱᱠᱩ ᱦᱚᱲ ᱠᱚᱴᱷᱮᱱ ᱚᱠᱟ ᱞᱮᱠᱟᱱ ᱵᱟᱨᱛᱟ ᱪᱮ ᱚᱠᱟ ᱞᱮᱠᱟᱱ ᱥᱟᱸᱫᱮᱥ ᱵᱤᱱ ᱥᱚᱫᱚᱨ ᱥᱟᱱᱟᱭᱮᱫ ᱵᱮᱱᱟ ᱟᱹᱵᱤᱱᱟᱜ ᱢᱚᱪᱟᱛᱮ? ᱟᱹᱞᱤᱧᱟᱜ ᱤᱭᱟᱹ ᱞᱤᱧ ᱩᱭᱦᱟᱹᱨᱮᱜᱼᱟ ᱡᱮ ᱱᱩᱠᱩ ᱦᱚᱲ ᱫᱚ ᱵᱷᱚᱸᱡᱽ ᱫᱤᱥᱚᱢ ᱯᱟᱨᱜᱟᱱᱟ ᱢᱚᱦᱚᱞ ᱯᱟᱦᱴᱟ ᱠᱷᱚᱡᱟᱜ ᱡᱟᱦᱟᱸ ᱢᱮᱱᱟᱜ ᱠᱚᱣᱟ, ᱩᱱᱠᱩ ᱫᱚ ᱚᱠᱟ ᱜᱷᱟᱴ ᱠᱚᱨᱮᱱ ᱯᱟᱨᱜᱟᱱᱟ ᱠᱚ ᱢᱮᱱᱟᱜ ᱠᱚᱣᱟ, ᱚᱠᱚᱭ ᱠᱚᱠᱚ ᱚᱸᱰᱮ ᱢᱮᱱᱟᱜ ᱠᱚᱣᱟ ᱠᱟᱹᱢᱤᱭᱟᱹ ᱠᱚᱲᱟ ᱠᱚ, ᱩᱱᱠᱩ ᱥᱟᱞᱟᱜ ᱜᱟᱯᱟᱞ ᱢᱟᱨᱟᱣ ᱠᱟᱛᱮᱫ ᱱᱚᱣᱟ ᱠᱚᱫᱚ ᱥᱚᱢᱟᱫᱷᱟᱱ ᱢᱮᱱᱛᱮ ᱟᱹᱞᱤᱧᱟᱜ ᱫᱚᱞᱤᱧ ᱢᱮᱱᱮᱜᱼᱟ᱾